ᱡᱚᱦᱟᱨ ᱜᱮ᱾ ᱫᱤᱥ ᱦᱩᱫᱤᱥ ᱪᱮᱱᱮᱞ ᱠᱷᱚᱱ ᱤᱧ ᱥᱟᱶᱨᱤ ᱦᱮᱢᱵᱨᱚᱢ ᱟᱯᱮ ᱠᱚ ᱛᱟᱞᱟᱨᱮ ᱢᱤᱫᱴᱟᱝ ᱜᱷᱟᱨᱮᱞᱩ ᱱᱩᱥᱠᱟᱧ ᱟᱹᱜᱩ ᱟᱠᱟᱫᱼᱟ᱾ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ᱾ ᱛᱚ ᱜᱷᱟᱨᱮᱞᱩ ᱱᱩᱥᱠᱟ ᱫᱚ ᱱᱚᱣᱟ ᱫᱚ ᱛᱮᱦᱮᱧᱟᱜ ᱫᱚ ᱱᱚᱝᱠᱟᱱᱟᱜ ᱠᱟᱱᱟ ᱡᱮ ᱟᱵᱚ ᱠᱩᱲᱤ ᱦᱚᱯᱚᱱ ᱠᱤᱝᱵᱟ ᱠᱚᱲᱟ ᱦᱚᱯᱚᱱ ᱨᱟᱪᱟ ᱡᱚᱝ ᱨᱮ ᱠᱟᱹᱴᱤᱡ ᱤᱱᱯᱷᱮᱠᱥᱮᱱ ᱡᱟᱦᱟᱸ ᱛᱟᱦᱮᱱ ᱠᱷᱟᱱ, ᱡᱮ ᱨᱟᱪᱟ ᱡᱚᱝ ᱠᱷᱟᱨᱥᱟᱞᱟᱜ ᱵᱟᱝᱵᱚᱱ ᱨᱟᱪᱟᱭᱟ ᱟᱨ ᱠᱟᱹᱴᱤᱡ ᱠᱟᱹᱴᱤᱡ ᱨᱟᱪᱟ ᱡᱚᱝ ᱦᱩᱭᱩᱜᱼᱟ, ᱨᱟᱪᱟ ᱡᱚᱝ ᱪᱟᱞᱟᱜ ᱥᱟᱱᱟᱦᱟ ᱟᱨ ᱥᱮᱱ ᱞᱮᱱᱠᱷᱟᱱ ᱨᱟᱪᱟ ᱡᱚᱝ ᱵᱟᱭ ᱦᱩᱭᱩᱜᱼᱟ᱾ ᱟᱨ ᱦᱟᱨ 15 ᱢᱤᱱᱤᱴ ᱯᱚᱨ ᱯᱚᱨ ᱨᱮ ᱨᱟᱪᱟ ᱡᱚᱝ ᱪᱟᱞᱟᱜ ᱥᱟᱱᱟ ᱵᱚᱱᱟ᱾ ᱟᱨ ᱚᱱᱠᱟ ᱦᱚᱸ ᱦᱩᱭᱩᱜᱼᱟ ᱡᱮ ᱨᱟᱪᱟ ᱡᱚᱝ ᱪᱟᱞᱟᱣ ᱠᱷᱟᱹᱛᱤᱨ ᱧᱤᱫᱟᱹ ᱦᱚᱸ ᱡᱟᱹᱯᱤᱫ ᱴᱷᱤᱠ ᱥᱟᱺᱦᱤᱡ ᱵᱟᱭ ᱦᱩᱭᱩᱜᱼᱟ᱾ ᱪᱮᱫᱟᱜ? ᱜᱤᱛᱤᱡ ᱯᱤᱪᱷᱤ ᱜᱮ ᱪᱟᱞᱟᱜ ᱥᱟᱱᱟᱢᱟ, ᱢᱤᱫ ᱜᱷᱟᱹᱲᱤᱡ ᱛᱟᱦᱮᱸ ᱠᱟᱱ ᱥᱮ 10-15 ᱢᱤᱱᱤᱴ, 20 ᱢᱤᱱᱤᱴ ᱮᱢ ᱛᱟᱦᱮᱸ ᱠᱟᱱ ᱥᱮ ᱟᱨᱚ ᱦᱚᱨᱚᱵᱚᱨᱚ ᱪᱟᱞᱟᱜ ᱥᱟᱱᱟᱢᱟ᱾ ᱚᱱᱟ ᱵᱟᱠᱷᱨᱟ ᱛᱮᱜᱮ ᱛᱮᱦᱮᱧ ᱟᱵᱚ ᱠᱚ ᱛᱟᱞᱟᱨᱮ ᱢᱤᱫᱴᱟᱝ ᱜᱷᱟᱨᱮᱞᱩ ᱱᱩᱥᱠᱟᱧ ᱟᱹᱜᱩ ᱟᱠᱟᱫᱼᱟ᱾ ᱜᱷᱟᱨᱮᱞᱩ ᱱᱩᱥᱠᱟ ᱫᱚ ᱱᱚᱝᱠᱟᱱᱟᱜ ᱠᱟᱱᱟ, ᱟᱨᱚᱧ ᱞᱟᱹᱭᱟ, ᱱᱚᱣᱟ ᱠᱚᱫᱚ ᱡᱷᱚᱛᱚ ᱤᱧ ᱡᱟᱦᱟᱸ ᱛᱤᱱᱟᱹᱜ ᱨᱟᱱᱤᱧ ᱞᱟᱹᱭᱮᱜᱼᱟ, ᱚᱱᱟ ᱠᱚᱫᱚ ᱡᱷᱚᱛᱚ ᱟᱞᱮ ᱠᱚᱞᱮ ᱮᱯᱞᱟᱭ ᱠᱟᱜᱼᱟ, ᱟᱞᱮ ᱠᱚᱞᱮ ᱵᱮᱵᱚᱦᱟᱨ ᱠᱟᱜᱼᱟ, ᱚᱱᱟᱜᱮ ᱟᱯᱮ ᱴᱷᱮᱱᱤᱧ ᱥᱮᱭᱟᱨᱮᱜᱼᱟ, ᱛᱟᱠᱤ ᱱᱚᱣᱟ ᱵᱷᱤᱰᱤᱭᱳ ᱛᱟᱞᱟᱛᱮ ᱡᱟᱦᱟᱸᱭ ᱡᱟᱦᱟᱸᱭ ᱠᱚ ᱱᱚᱣᱟ ᱚᱥᱩᱵᱤᱫᱷᱟ ᱦᱮᱱᱟᱜ ᱛᱟᱠᱚᱣᱟ, ᱱᱚᱣᱟ ᱚᱥᱩᱵᱤᱫᱷᱟ ᱜᱷᱟᱨᱮᱞᱩ ᱱᱩᱥᱠᱟ ᱛᱮᱜᱮ ᱡᱮᱢᱚᱱ ᱠᱚ ᱴᱷᱤᱠᱚᱜ ᱢᱟ᱾ ᱚᱱᱟ ᱠᱷᱟᱹᱛᱤᱨ ᱛᱮᱦᱮᱧ ᱤᱧ ᱟᱯᱮ ᱴᱷᱮᱱ ᱜᱷᱟᱨᱮᱞᱩ ᱱᱩᱥᱠᱟ ᱥᱮᱭᱟᱨᱮᱜᱼᱟ᱾ ᱫᱮᱞᱟ ᱵᱚᱱ ᱛᱚᱵᱮ ᱛᱮᱦᱮᱧ ᱜᱷᱟᱨᱮᱞᱩ ᱱᱩᱥᱠᱟ ᱨᱮ ᱪᱮᱫ ᱤᱧ ᱟᱹᱜᱩ ᱟᱠᱟᱫᱼᱟ᱾ ᱱᱚᱜᱼᱚᱭ ᱢᱩᱞᱟᱹ᱾ ᱚᱱᱟ ᱢᱩᱞᱟᱹ ᱫᱚ ᱧᱮᱞ ᱡᱚᱝ ᱫᱚ ᱟᱹᱰᱤ ᱟᱥᱟᱱᱟ, ᱡᱮ ᱢᱩᱞᱟᱹ ᱫᱚ ᱡᱷᱚᱛᱚ ᱦᱚᱲ ᱜᱮᱵᱚᱱ ᱵᱟᱲᱟᱭᱟ᱾ ᱱᱚᱣᱟ ᱢᱩᱞᱟᱹ ᱨᱮ ᱱᱩᱱᱟᱹᱜ ᱱᱚᱣᱟ ᱨᱟᱪᱟ ᱡᱚᱝ ᱵᱟᱠᱷᱨᱟ ᱛᱮ, ᱞᱟᱡ ᱥᱟᱯᱷᱟ ᱵᱟᱠᱷᱨᱟ ᱛᱮ ᱱᱩᱱᱟᱹᱜ ᱵᱮᱥ ᱨᱟᱱ ᱠᱟᱱᱟ᱾ ᱡᱟᱦᱟᱸᱭ ᱵᱚᱱ ᱧᱩ ᱞᱮᱠᱷᱟᱱ, ᱡᱚᱢ ᱞᱮᱠᱷᱟᱱ ᱛᱚᱵᱮ ᱨᱮᱵᱚᱱ ᱴᱷᱤᱠᱟᱹᱭᱟ᱾ ᱟᱨ ᱡᱟᱦᱟᱸᱭ ᱠᱚ ᱱᱟᱥᱮᱱᱟᱜ ᱚᱥᱩᱵᱤᱫᱷᱟ ᱛᱟᱦᱮᱱ ᱨᱮᱦᱚᱸ ᱧᱩᱭ ᱛᱟᱵᱚᱱ ᱯᱮ, ᱛᱚᱵᱮ ᱯᱮ ᱴᱷᱤᱠᱟᱹᱭᱟ ᱱᱚᱣᱟ ᱨᱮᱱᱟᱜ ᱜᱩᱱ ᱫᱚ ᱛᱤᱱᱟᱹᱜᱼᱟ ᱢᱮᱱᱛᱮ᱾ ᱛᱚ ᱱᱚᱣᱟ ᱢᱩᱞᱟᱹ ᱡᱩᱫᱤ ᱟᱞᱟᱝ ᱦᱚᱸ ᱜᱷᱟᱣ ᱠᱚᱜ ᱛᱟᱢᱟ, ᱦᱮᱸ, ᱚᱱᱟ ᱠᱚᱦᱚᱸᱭ ᱥᱟᱯᱷᱟ ᱤᱫᱤᱭᱟᱭ, ᱱᱟᱹᱰᱨᱤ ᱨᱮ ᱡᱟᱦᱟᱱᱟᱜ ᱠᱚ, ᱱᱚᱣᱟ ᱠᱚᱦᱚᱸ ᱞᱟᱡ ᱠᱚᱦᱚᱸᱭ ᱥᱟᱯᱷᱟ ᱤᱫᱤᱭᱟᱭ, ᱟᱨ ᱱᱚᱣᱟ ᱨᱟᱪᱟ ᱡᱚᱝ ᱦᱚᱸ ᱚᱱᱟᱛᱮ ᱥᱟᱯᱷᱟ ᱟᱬᱜᱚᱭᱟᱭ᱾ ᱱᱚᱣᱟ ᱢᱩᱞᱟᱹ ᱨᱮᱱᱟᱜ ᱩᱱᱟᱹᱜ ᱫᱟᱲᱮ ᱦᱮᱱᱟᱜᱼᱟ᱾ ᱛᱚ ᱱᱚᱣᱟ ᱢᱩᱞᱟᱹ ᱫᱚ ᱟᱥᱟᱱ ᱜᱮᱭᱟ, ᱤᱠᱷᱟᱹᱱ ᱡᱚᱢ ᱨᱮᱱᱟᱜ ᱛᱟᱹᱨᱤᱠᱟ ᱵᱟᱰᱟᱭ ᱦᱩᱭᱩᱜᱼᱟ᱾ ᱛᱚ ᱱᱚᱣᱟ ᱢᱩᱞᱟᱹ ᱫᱚ ᱪᱮᱫ ᱞᱮᱠᱟ ᱠᱟᱛᱮ ᱵᱚ ᱡᱚᱢᱟ, ᱚᱱᱟᱜᱤᱧ ᱞᱟᱹᱭ ᱟᱵᱚᱱ ᱠᱟᱱᱟ᱾ ᱱᱚᱣᱟ ᱫᱚ ᱵᱮᱥ ᱟᱹᱨᱩᱵ ᱯᱷᱟᱨᱪᱟ ᱠᱮᱜᱼᱟᱢ, ᱦᱚᱭᱚ ᱫᱚ ᱵᱟᱵᱚᱱ ᱦᱚᱭᱚᱭᱟ, ᱦᱚᱭᱚ ᱫᱚ ᱵᱟᱵᱚᱱ ᱦᱚᱭᱚᱭᱟ, ᱠᱷᱟᱹᱞᱤ ᱚᱱᱟ ᱨᱮᱦᱮᱫ ᱥᱮᱫ ᱛᱮ ᱡᱟᱦᱟᱸ ᱤᱭᱟᱹ ᱠᱟᱱᱟ ᱦᱟᱥᱟ ᱠᱚ, ᱚᱱᱟ ᱠᱚ ᱵᱮᱥ ᱪᱮᱦᱨᱟ ᱵᱚᱱ ᱠᱷᱟᱨᱚᱜ ᱯᱷᱟᱨᱪᱟᱭ ᱢᱟ, ᱦᱟᱞᱠᱟ ᱦᱟᱞᱠᱟ, ᱦᱟᱞᱠᱟ ᱦᱟᱞᱠᱟ ᱵᱚᱱ ᱥᱟᱯᱷᱟᱭ ᱢᱟ᱾ ᱟᱨ ᱵᱟᱥ ᱱᱚᱣᱟ ᱪᱚᱴ ᱛᱮᱫ ᱦᱚᱸᱵᱚᱱ ᱜᱮᱫ ᱜᱤᱰᱤ ᱠᱟᱜ ᱢᱟ ᱟᱨ ᱞᱟᱛᱟᱨ ᱫᱷᱟᱨᱮ ᱦᱚᱸᱵᱚᱱ ᱜᱮᱫ ᱜᱤᱰᱤ ᱠᱟᱜ ᱢᱟ᱾ ᱟᱨ ᱱᱚᱣᱟ ᱴᱩᱠᱨᱟᱹ ᱴᱩᱠᱨᱟᱹ ᱛᱮᱵᱚᱱ ᱜᱮᱫᱟ᱾ ᱱᱚᱜᱼᱚᱭ ᱴᱩᱠᱨᱟᱹ ᱴᱩᱠᱨᱟᱹ ᱠᱟᱛᱮᱧ ᱜᱮᱫ ᱠᱮᱜᱼᱟ᱾ ᱟᱫᱚ ᱤᱧ ᱫᱚ ᱦᱚᱸᱜᱼᱚᱭ ᱠᱟᱹᱴᱤᱡ ᱡᱩᱥᱟᱨ ᱢᱮᱥᱤᱱ ᱦᱮᱱᱟᱜ ᱛᱤᱧᱟ᱾ ᱦᱮᱸ, ᱡᱩᱥᱟᱨ ᱢᱮᱥᱤᱱ ᱦᱮᱱᱟᱜ ᱛᱤᱧᱟ᱾ ᱡᱟᱦᱟᱸᱭ ᱠᱚ ᱴᱷᱮᱱ ᱵᱟᱹᱱᱩᱜᱼᱟ, ᱩᱱᱠᱩ ᱫᱚ ᱥᱟᱥᱟᱝ ᱨᱤᱫ ᱫᱷᱤᱨᱤ ᱜᱮ ᱵᱮᱥ ᱪᱮᱦᱨᱟ ᱟᱹᱨᱩᱵ ᱯᱷᱟᱨᱪᱟᱭ ᱯᱮ᱾ ᱟᱹᱨᱩᱵ ᱯᱷᱟᱨᱪᱟ ᱠᱟᱛᱮ ᱟᱨ ᱚᱱᱟ ᱨᱚᱦᱚᱲ ᱯᱷᱟᱨᱪᱟ ᱠᱟᱛᱮ ᱟᱨ ᱱᱚᱣᱟ ᱢᱩᱞᱟᱹ ᱵᱚᱱ ᱠᱚᱴᱮᱡ ᱜᱮᱡᱮᱨ ᱢᱟ᱾ ᱠᱚᱴᱮᱡ ᱜᱮᱡᱮᱨ ᱠᱟᱛᱮ ᱟᱨ ᱥᱟᱫᱟ ᱞᱩᱜᱽᱲᱤ ᱛᱮᱵᱚᱱ ᱪᱷᱟᱠᱟᱣ ᱢᱟ᱾ ᱦᱮᱸ, ᱥᱟᱫᱟ ᱞᱩᱜᱽᱲᱤ ᱛᱮ ᱪᱷᱟᱠᱟᱣ ᱠᱟᱛᱮ ᱱᱚᱣᱟ ᱫᱚ, ᱱᱚᱣᱟ ᱨᱮᱱᱟᱜ ᱥᱤᱥᱴᱮᱢ ᱢᱮᱱᱟᱜᱼᱟ, ᱛᱚ ᱡᱷᱚᱛᱚ ᱦᱚᱲ ᱴᱷᱮᱱ ᱫᱚ ᱵᱟᱹᱱᱩᱜᱼᱟ, ᱚᱱᱟᱛᱤᱧ ᱞᱟᱹᱭᱮᱜᱼᱟ ᱨᱤᱫ ᱠᱟᱛᱮ ᱦᱚᱸ ᱵᱮᱥ ᱜᱮᱭᱟ᱾ ᱱᱚᱜᱼᱚᱭ ᱨᱚᱥ ᱩᱰᱩᱠ ᱠᱟᱛᱮᱧ ᱫᱮᱠᱷᱟᱣ ᱟᱵᱚᱱ ᱠᱟᱱᱟ᱾ ᱱᱚᱜᱼᱚᱭ ᱨᱚᱥᱤᱧ ᱩᱰᱩᱠ ᱠᱮᱜᱼᱟ᱾ ᱛᱚ ᱨᱚᱥ ᱩᱰᱩᱠ ᱟᱨ ᱧᱩ ᱜᱤᱰᱤ ᱠᱟᱜ ᱫᱚ ᱵᱟᱝ ᱠᱟᱱᱟ᱾ ᱱᱚᱣᱟ ᱧᱩ ᱨᱮ ᱟᱹᱰᱤ ᱫᱷᱮᱭᱟᱱ ᱵᱚ ᱫᱚᱦᱚᱭ ᱢᱟ᱾ ᱡᱮᱢᱚᱱ ᱡᱟᱦᱟᱱᱟᱜ ᱜᱤᱞᱟᱹᱥ ᱨᱮ ᱫᱟᱜ ᱞᱚᱞᱚ ᱠᱟᱛᱮ ᱵᱚ ᱫᱚᱦᱚᱭ ᱢᱟ᱾ ᱚᱱᱟ ᱫᱟᱜ ᱫᱚ ᱩᱨᱜᱩᱢ ᱠᱷᱚᱱ ᱦᱚᱸ ᱠᱟᱹᱴᱤᱡ ᱢᱟᱲᱟᱝᱚᱜ ᱢᱟ, ᱠᱟᱹᱴᱩᱵ ᱡᱚᱵᱮ ᱜᱟᱱᱚᱜ ᱢᱟ᱾ ᱩᱨᱜᱩᱢ ᱩᱨᱜᱩᱢ ᱩᱱᱟᱹᱜ ᱦᱚᱸ ᱟᱞᱚ ᱨᱮᱭᱟᱲᱚᱜ ᱢᱟ ᱩᱨᱜᱩᱢ ᱫᱚ, ᱠᱟᱹᱴᱤᱡ ᱤᱱᱠᱟᱹ ᱩᱨᱜᱩᱢ ᱠᱷᱚᱱᱟᱜ ᱠᱟᱹᱴᱤᱡ ᱢᱟᱲᱟᱝ ᱤᱱᱟᱹᱜ ᱜᱟᱱ ᱫᱟᱜ ᱩᱨᱜᱩᱢ ᱠᱟᱛᱮ ᱵᱚ ᱫᱚᱦᱚ ᱠᱟᱜ ᱢᱟ ᱜᱤᱞᱟᱹᱥ ᱨᱮ᱾ ᱟᱨ ᱱᱚᱣᱟ ᱡᱟᱦᱟᱸ ᱨᱟᱱ, ᱱᱚᱣᱟ ᱨᱟᱱ ᱫᱚ ᱡᱟᱦᱟᱱᱟᱜ ᱛᱮ ᱪᱷᱟᱠᱟᱣ ᱧᱚᱜᱟᱜᱼᱟ ᱵᱚᱱ᱾ ᱪᱷᱟᱠᱟᱣ ᱦᱮᱱᱟᱜ ᱨᱮᱦᱚᱸ ᱟᱫᱷᱟᱧ ᱪᱷᱟᱠᱟᱣᱟᱜ ᱠᱟᱱᱟ᱾ ᱱᱚᱣᱟ ᱡᱟᱦᱟᱸ ᱛᱤᱱᱟᱹᱜ ᱨᱟᱱ, ᱱᱚᱣᱟ ᱡᱟᱦᱟᱸ ᱛᱤᱱᱟᱹᱜ ᱨᱟᱱ, ᱱᱚᱣᱟ ᱨᱮᱱᱟᱜ ᱵᱟᱨ ᱰᱚᱵᱚᱞ ᱫᱟᱜ ᱵᱚᱱ ᱞᱟᱜᱟᱣᱟᱜᱼᱟ, ᱚᱱᱟ ᱦᱚᱸ ᱩᱨᱜᱩᱢ ᱫᱟᱜ᱾ ᱱᱚᱣᱟ ᱵᱟᱨ ᱰᱚᱵᱚᱞ ᱫᱟᱜ ᱡᱮᱢᱚᱱ ᱱᱚᱜᱼᱚᱭ ᱱᱩᱱᱟᱹᱜᱼᱟ, ᱵᱮᱥ ᱮᱠᱫᱚᱢ ᱢᱟᱯ ᱧᱮᱞ ᱵᱤᱱ, ᱱᱚᱝᱠᱟ ᱡᱮᱢᱚᱱ ᱵᱮᱥ ᱢᱟᱯᱚᱜ ᱢᱟ, ᱤᱱᱟᱹᱜ ᱦᱟᱹᱨᱤᱡ ᱫᱟᱜ ᱵᱚ ᱞᱟᱜᱟᱣᱟ᱾ ᱱᱚᱜᱼᱚᱭ ᱩᱱᱟᱹᱜ ᱤᱧ ᱢᱟᱯ ᱠᱮᱜᱼᱟ᱾ ᱟᱨ ᱱᱚᱣᱟ ᱫᱟᱜ ᱫᱚ ᱡᱟᱦᱟᱱᱟᱜ ᱨᱮᱧ ᱫᱩᱞ ᱦᱟᱛᱟᱲᱮᱜᱼᱟ᱾ ᱢᱤᱫ ᱫᱷᱟᱣ ᱤᱧ ᱥᱚᱝ ᱠᱮᱜᱼᱟ᱾ ᱟᱨᱚ ᱢᱤᱫ ᱫᱷᱟᱣ, ᱪᱮᱫᱟᱜ ᱵᱟᱨ ᱰᱚᱵᱚᱞ ᱫᱟᱜ ᱞᱟᱜᱟᱜᱼᱟ᱾ ᱱᱚᱣᱟ ᱠᱟᱹᱴᱤᱡ ᱠᱚᱢ ᱧᱚᱜ, ᱟᱨ ᱠᱟᱹᱴᱤᱡ ᱤᱧ ᱫᱩᱞᱟᱜᱼᱟ᱾ ᱱᱚᱜᱼᱚᱭ ᱵᱟᱨ ᱰᱚᱵᱚᱞ ᱫᱟᱜ ᱤᱧ ᱞᱟᱜᱟᱣ ᱠᱮᱜᱼᱟ᱾ ᱟᱨ ᱱᱚᱣᱟ ᱢᱩᱞᱟᱹ ᱨᱟᱥᱟ, ᱦᱮᱸ, ᱱᱚᱣᱟ ᱢᱩᱞᱟᱹ ᱨᱟᱥᱟᱧ ᱫᱩᱞ ᱠᱮᱜᱼᱟ᱾ ᱱᱚᱣᱟ ᱢᱩᱞᱟᱹ ᱨᱟᱥᱟ ᱫᱚ ᱢᱤᱫ ᱫᱷᱟᱣ ᱛᱮᱫᱚ ᱵᱟᱵᱚ ᱧᱩᱭᱟ᱾ ᱱᱚᱣᱟ ᱢᱩᱞᱟᱹ ᱨᱟᱥᱟ ᱡᱮᱢᱚᱱ ᱚᱱᱟ ᱞᱚᱞᱚ ᱪᱟ ᱠᱚ ᱧᱩᱭᱟ ᱠᱟᱹᱡ ᱠᱟᱹᱡ ᱛᱮ, ᱚᱱᱟ ᱠᱷᱚᱱ ᱦᱚᱸ ᱟᱨᱚ ᱫᱷᱤᱨᱮ ᱛᱮᱵᱚ ᱧᱩᱭᱟ᱾ ᱡᱮᱢᱚᱱ 15 ᱠᱷᱚᱱ 20 ᱢᱤᱱᱤᱴ ᱦᱟᱹᱨᱤᱡ ᱱᱚᱣᱟ ᱨᱟᱥᱟ ᱵᱚ ᱧᱩᱭ ᱢᱟ᱾ ᱥᱮᱛᱟᱜ ᱢᱤᱫᱴᱟᱝ ᱢᱩᱞᱟᱹ ᱟᱨ ᱟᱹᱭᱩᱵ ᱢᱤᱫᱴᱟᱝ ᱢᱩᱞᱟᱹ᱾ ᱱᱚᱣᱟ ᱨᱟᱥᱟ ᱧᱩ ᱞᱮᱠᱷᱟᱱ ᱡᱩᱫᱤ ᱱᱩᱱᱟᱹᱜ ᱡᱟᱢᱚᱜᱼᱟ, ᱡᱟᱢ ᱨᱟᱪᱟ ᱡᱚᱝ, ᱡᱟᱢ ᱦᱚᱨ ᱨᱮ, ᱚᱱᱟ ᱠᱷᱟᱹᱛᱤᱨ ᱯᱟᱛᱷᱨᱤ ᱠᱚᱦᱚᱸ ᱦᱩᱭᱩᱜᱼᱟ᱾ ᱟᱫᱚ ᱱᱚᱣᱟ ᱡᱩᱫᱤ ᱵᱚ ᱧᱩ ᱤᱫᱤᱭᱟ ᱵᱤᱪ ᱵᱤᱪ ᱨᱮ, ᱛᱟᱦᱚᱞᱮ ᱠᱷᱟᱱ ᱱᱚᱣᱟ ᱡᱟᱦᱟᱸ ᱯᱟᱛᱷᱨᱤ ᱨᱮᱱᱟᱜ ᱥᱚᱢᱚᱥᱥᱟ, ᱚᱱᱟ ᱦᱚᱸ ᱠᱷᱚᱱ ᱫᱚ ᱟᱹᱰᱤ ᱥᱟᱦᱟ ᱨᱮᱵᱚ ᱛᱟᱦᱮᱱᱟ᱾ ᱢᱟ ᱛᱟᱦᱚᱞᱮ ᱱᱚᱣᱟ ᱫᱚ ᱱᱚᱜᱼᱚ ᱱᱚᱝᱠᱟ ᱠᱟᱛᱮ ᱵᱚ ᱧᱩᱭᱟ, ᱞᱚᱞᱚ ᱠᱟᱛᱮ ᱩᱨᱜᱩᱢ ᱤᱭᱟᱹ ᱱᱚᱝᱠᱟ᱾ ᱟᱨ ᱱᱚᱣᱟᱧ ᱞᱟᱹᱭᱮᱜᱼᱟ, ᱱᱚᱣᱟ ᱨᱟᱥᱟ ᱫᱚ ᱢᱤᱫ ᱫᱷᱟᱣ ᱨᱮ ᱢᱤᱫ ᱫᱷᱟᱣ ᱜᱮᱵᱚ ᱧᱩᱭ ᱢᱟ, ᱫᱷᱤᱱᱟᱹᱝ ᱦᱟᱹᱨᱤᱡ ᱫᱚ ᱟᱞᱚ ᱵᱚ ᱫᱚᱦᱚᱭ ᱢᱟ᱾ ᱫᱷᱤᱱᱟᱹᱝ ᱦᱟᱹᱨᱤᱡ ᱛᱮᱫᱚ ᱫᱚᱥᱨᱟᱜ ᱵᱚᱱ ᱵᱮᱱᱟᱣᱟ᱾ ᱱᱤᱛᱚᱜ ᱢᱤᱫᱴᱟᱝ ᱢᱩᱞᱟᱹ, ᱫᱷᱤᱱᱟᱹᱝ ᱢᱤᱫᱴᱟᱝ ᱢᱩᱞᱟᱹ᱾ ᱢᱟ ᱛᱟᱦᱚᱞᱮ ᱛᱮᱦᱮᱧ ᱫᱚ ᱤᱱᱠᱟᱹ ᱜᱮ, ᱡᱚᱦᱟᱨ᱾